ᱵᱟᱵᱟ, ᱦᱟᱹᱥᱩᱧ ᱠᱟᱱᱟ ᱠᱚᱲᱟᱢ ᱵᱟ᱾ ᱳ, ᱪᱤᱠᱟᱹᱭᱮᱱᱟ ᱵᱟᱹᱵᱩ? ᱪᱤᱠᱟᱹᱭᱮᱱᱟ? ᱪᱮᱫ ᱪᱤᱠᱟᱹᱭᱮᱱᱟ? ᱦᱟᱹᱥᱩᱧ ᱠᱟᱱᱟ᱾ ᱠᱚᱲᱟᱢ ᱦᱟᱹᱥᱩᱭᱮᱫ ᱢᱮᱭᱟ? ᱦᱚᱸ, ᱫᱚᱢᱮ ᱦᱟᱹᱥᱩᱧ ᱠᱟᱱᱟ ᱵᱟ᱾ ᱤᱧ ᱥᱮ ᱨᱟᱱ ᱤᱢᱟᱹᱧ ᱢᱮ ᱱᱚᱰᱮ᱾ ᱟᱪᱪᱷᱟ, ᱫᱚᱦᱚ ᱠᱟᱜ ᱢᱮ᱾ ᱟᱭᱳ᱾ বাবা, কি দোষী পাইলেন? দোষী আছে? আচ্ছা, ওই দোষীগুলা কেমন করে কাটবো? ওষুধগুলা দিলে হবে নি? কাটি যাবে তো? ᱟᱪᱪᱷᱟ ᱵᱟᱵᱟ, ᱱᱚᱰᱮ ᱠᱷᱚᱱ ᱫᱚ ᱟᱨᱦᱚᱸ ᱪᱤᱛᱚᱨᱥᱚᱨ ᱢᱚᱱᱫᱤᱨ ᱫᱚ ᱛᱤᱱᱟᱹᱜ ᱥᱟᱺᱜᱤᱧ ᱨᱮ ᱟᱨᱦᱚᱸ ᱢᱮᱱᱟᱜᱼᱟ? ᱦᱤᱨᱞᱟᱹ ᱢᱟᱨᱟᱝ ᱵᱩᱨᱩ ᱦᱤᱨᱞᱟᱹ᱾ ᱛᱮᱦᱮᱧ ᱨᱮᱜᱮ ᱢᱟᱹᱡᱷᱤ ᱟᱨ ᱱᱟᱭᱠᱮ ᱥᱟᱞᱟᱜ ᱜᱟᱞᱢᱟᱨᱟᱣ ᱵᱤᱱ, ᱟᱨ ᱩᱱᱠᱤᱱ ᱥᱟᱞᱟᱜ ᱢᱮᱛᱟ ᱟᱹᱠᱤᱱ ᱵᱤᱱ, "ᱵᱟᱵᱟ, ᱱᱚᱝᱠᱟ ᱱᱚᱝᱠᱟ ᱫᱩᱠ ᱵᱤᱯᱚᱫ ᱨᱤᱧ ᱯᱟᱲᱟᱣ ᱟᱠᱟᱱᱟ, ᱪᱚᱞᱚ ᱟᱵᱚᱨᱮᱱ ᱵᱚᱸᱜᱟ ᱵᱩᱨᱩ ᱚᱠᱟᱨᱮ ᱢᱮᱱᱟᱜ ᱠᱚᱣᱟ ᱡᱟᱦᱮᱨ ᱜᱟᱲ ᱨᱮ, ᱚᱸᱰᱮ ᱜᱮᱵᱚᱱ ᱱᱩᱭ ᱨᱩᱣᱟᱹᱲᱤᱡ ᱵᱟᱠᱷᱨᱟᱛᱮ ᱚᱸᱰᱮ ᱜᱮ ᱨᱚᱲ ᱦᱚᱪᱚ ᱠᱤᱱ ᱵᱤᱱ᱾ ᱟᱨ ᱚᱸᱰᱮ ᱜᱮ ᱦᱟᱸᱜ ᱟᱹᱵᱤᱱ ᱦᱚᱸ ᱚᱸᱰᱮ ᱨᱚᱲ ᱵᱤᱱ, ᱢᱚᱱᱮ ᱠᱮᱴᱮᱡ ᱠᱟᱛᱮ, ᱡᱤᱣᱤ ᱟᱞᱟᱭ ᱠᱟᱛᱮ ᱦᱟᱸᱜ ᱚᱸᱰᱮ ᱯᱮ ᱨᱚᱲ ᱞᱮᱠᱷᱟᱱ ᱜᱮ ᱟᱵᱚᱨᱮᱱ ᱵᱚᱸᱜᱟ ᱵᱩᱨᱩ ᱦᱟᱸᱜ ᱱᱤᱥᱪᱚᱭ ᱛᱮᱠᱚ ᱫᱟᱭᱟᱜ ᱜᱮᱭᱟ ᱦᱟᱸᱜ, ᱟᱨ ᱠᱚ ᱟᱸᱡᱚᱢ ᱜᱮᱭᱟ ᱠᱟᱛᱷᱟ ᱦᱟᱸᱜ, ᱟᱨ ᱮᱠᱫᱚᱢ ᱱᱤᱥᱪᱚᱭ ᱛᱮ ᱱᱟᱯᱟᱭᱚᱜ ᱜᱮᱭᱟ ᱦᱟᱸᱜ᱾" ᱟᱹᱠᱤᱱ ᱤᱫᱤ ᱠᱤᱱ ᱢᱮ ᱟᱨ ᱡᱟᱦᱮᱨ ᱜᱟᱲ ᱨᱮ ᱜᱚᱲᱚᱜ ᱢᱮ, ᱫᱩᱱᱟᱹᱜ ᱮᱢ ᱱᱟᱯᱟᱭᱚᱜᱼᱟ᱾ ᱛᱚᱵᱮ ᱵᱟᱵᱟ᱾ ᱟᱨ ᱚᱲᱟᱜ ᱨᱤᱱ ᱵᱚᱸᱜᱟ ᱵᱩᱨᱩ ᱦᱟᱯᱲᱟᱢ ᱠᱚ ᱡᱟᱦᱟᱸ ᱦᱮᱱᱟᱜ ᱠᱚ ᱛᱟᱯᱮᱭᱟ, ᱩᱱᱠᱩ ᱦᱚᱸ ᱜᱚᱰ ᱡᱚᱦᱟᱨ ᱟᱠᱚ ᱢᱮ, ᱫᱩᱱᱟᱹᱜ ᱱᱟᱯᱟᱭᱚᱜ ᱜᱮᱭᱟᱢ᱾ ᱵᱟᱹᱵᱩ ᱢᱮᱱᱟ ᱫᱩᱱᱟᱹᱜ ᱜᱤᱫᱽᱨᱟᱹ ᱱᱟᱯᱟᱭᱚᱜ ᱛᱟᱢᱟ᱾ ᱛᱚᱵᱮ ᱵᱮᱥᱚᱜ ᱜᱤᱭᱟᱹᱧ ᱵᱟ? ᱵᱟᱝ, ᱵᱮᱥᱚᱜ, ᱟᱡ ᱮ ᱞᱟᱹᱭᱮᱜᱼᱟ, ᱵᱮᱥ ᱩᱛᱟᱹᱨᱚᱜᱼᱟ᱾ ᱢᱟᱨᱟᱝ ᱵᱩᱨᱩ ᱡᱟᱦᱮᱨ ᱟᱭᱳ ᱢᱟ᱾ ᱱᱟᱯᱟᱭ ᱩᱛᱟᱹᱨᱚᱜ ᱛᱤᱧ ᱢᱟ᱾ ᱡᱚᱦᱟᱨ ᱜᱚᱸᱥᱟᱭ, ᱢᱟᱨᱟᱝ ᱵᱩᱨᱩ, ᱯᱤᱞᱪᱩ ᱵᱟᱵᱟ, ᱯᱤᱞᱪᱩ ᱟᱭᱳ, ᱜᱚᱲᱚᱢ ᱦᱟᱲᱟᱢ, ᱜᱚᱲᱚᱢ ᱵᱩᱲᱦᱤ, ᱢᱟ ᱛᱚᱵᱮ ᱟᱯᱮ ᱡᱟᱸᱜᱟ ᱡᱚᱯᱷᱟᱲ ᱨᱮᱧ ᱜᱚᱲᱚᱜ ᱠᱟᱱᱟ, ᱱᱮᱦᱚᱨᱚᱜ ᱠᱟᱱᱟ, ᱱᱩᱭ ᱜᱤᱫᱽᱨᱟᱹ ᱡᱟᱦᱟᱸᱭ ᱚᱥᱩᱵᱤᱫᱷᱟ ᱟᱠᱟᱱ ᱛᱤᱧᱟ, ᱛᱮᱦᱮᱧ ᱵᱷᱤᱛᱨᱤ ᱛᱮᱜᱮ ᱟᱯᱮᱭᱟᱜ ᱫᱟᱲᱮ ᱛᱮᱜᱮ ᱱᱟᱯᱟᱭ ᱩᱛᱟᱹᱨᱚᱜ ᱢᱟ ᱟᱨ ᱵᱮᱥ ᱩᱛᱟᱹᱨᱚᱜ ᱢᱟ᱾ ᱵᱮᱥ ᱜᱤᱧ ᱵᱩᱡᱷᱟᱹᱣᱮᱫᱼᱟ᱾ ᱵᱮᱥ ᱮᱢ ᱵᱩᱡᱷᱟᱹᱣ? ᱦᱮᱸ᱾ ᱟᱪᱪᱷᱟ, ᱱᱟᱯᱟᱭᱚᱜ ᱟᱢ? ᱠᱚᱲᱟᱢ ᱠᱚ ᱦᱟᱹᱥᱩᱧ ᱠᱟᱱᱟ, ᱱᱤᱛᱚᱜ ᱚᱱᱟ ᱠᱚᱦᱚᱸ ᱪᱟᱵᱟ ᱟᱠᱟᱱᱟ? ᱵᱮᱥ, ᱯᱩᱨᱟᱹ ᱟᱹᱰᱤ ᱴᱷᱤᱠ ᱤᱧ ᱵᱩᱡᱷᱟᱹᱣ ᱟᱹᱰᱤ ᱴᱷᱤᱠ ᱮᱢ ᱵᱩᱡᱷᱟᱹᱣᱮᱫᱼᱟ᱾ ᱦᱮᱸ᱾ ᱵᱮᱥᱚᱜᱼᱟ᱾ ᱴᱷᱤᱠ, ᱵᱮᱥ ᱩᱛᱟᱹᱨᱚᱜᱼᱟ᱾ ᱴᱷᱤᱠ ᱜᱤᱧ ᱵᱩᱡᱷᱟᱹᱣᱮᱫᱼᱟ᱾ ᱡᱟ ᱦᱳᱠ, ᱴᱷᱤᱠ ᱜᱮᱭᱟ᱾ ᱛᱟᱦᱞᱮ ᱡᱟᱦᱟᱸ ᱠᱟᱹᱢᱤ ᱦᱚᱨᱟ ᱞᱟᱹᱭ ᱟᱠᱟᱱ, ᱚᱱᱟ ᱠᱟᱹᱢᱤ ᱦᱚᱨᱟ ᱫᱚᱞᱟᱝ ᱯᱩᱨᱟᱹᱣ ᱩᱛᱟᱹᱨᱟ᱾ ᱟᱨᱦᱚᱸ ᱱᱟᱯᱟᱭ ᱩᱛᱟᱹᱨᱚᱜᱼᱟ ᱤᱱᱟᱹᱠᱷᱟᱱ᱾ ᱡᱚᱦᱟᱨ ᱜᱚᱸᱥᱟᱭ, ᱱᱟᱹᱭ ᱯᱟᱨᱚᱢ ᱜᱟᱰᱟ ᱯᱟᱨᱚᱢ, ᱧᱩᱢ ᱛᱤᱭᱳᱜ ᱵᱟᱝ ᱧᱩᱢ ᱛᱤᱭᱳᱜ, ᱢᱟ ᱛᱚᱵᱮ ᱠᱷᱟᱱ ᱱᱚᱣᱟ ᱯᱤᱞᱪᱩ ᱥᱟᱶ ᱡᱚᱛᱚ ᱜᱮ ᱥᱩᱠ ᱛᱮ ᱦᱟᱹᱴᱤᱧ ᱯᱮ, ᱮᱛᱚᱢ ᱠᱟᱜ ᱫᱟᱨᱟᱢ ᱠᱟᱜ ᱯᱮ᱾ ᱡᱚᱦᱟᱨ ᱜᱚᱸᱥᱟᱭ, ᱡᱚᱦᱟᱨ ᱜᱚᱸᱥᱟᱭ, ᱢᱟ ᱛᱚᱵᱮ ᱠᱷᱟᱱ ᱚᱱᱟ ᱫᱷᱟᱹᱨᱛᱤ ᱨᱤᱧ ᱛᱟᱦᱮᱸ ᱠᱟᱱᱟ, ᱢᱟ ᱛᱚᱵᱮ ᱱᱩᱭ ᱜᱤᱫᱽᱨᱟᱹ ᱛᱮᱦᱮᱧ ᱠᱷᱚᱱᱟᱜ ᱢᱮᱬᱦᱮᱫ ᱛᱤ ᱢᱮᱬᱦᱮᱫ ᱡᱟᱸᱜᱟ ᱜᱮ ᱛᱟᱦᱮᱱ ᱢᱟ ᱟᱯᱮᱭᱟᱜ ᱫᱟᱲᱮ ᱛᱮᱜᱮ᱾ ᱤᱧ ᱱᱚᱝᱠᱟ ᱚᱲᱟᱜ ᱵᱚᱸᱜᱟ ᱡᱟᱦᱮᱨ ᱵᱚᱸᱜᱟ ᱦᱤᱲᱤᱧ ᱠᱷᱟᱹᱛᱤᱨ ᱛᱮ ᱟᱹᱰᱤ ᱠᱤᱪᱷᱩ ᱫᱩᱠ ᱵᱤᱯᱚᱫ ᱤᱧ ᱧᱟᱢ ᱞᱮᱫ ᱛᱟᱦᱮᱸᱫ᱾ ᱱᱤᱛᱚᱜ ᱩᱱᱠᱩ ᱡᱟᱦᱮᱨ ᱵᱚᱸᱜᱟ ᱟᱨ ᱚᱲᱟᱜ ᱵᱚᱸᱜᱟ ᱥᱩᱥᱟᱹᱨ ᱠᱮᱫ ᱠᱚᱣᱟᱹᱧ᱾ ᱱᱤᱛᱚᱜ ᱟᱹᱰᱤ ᱱᱟᱯᱟᱭ ᱥᱩᱠ ᱥᱟᱱᱛᱤ ᱨᱮᱜᱮ ᱢᱤᱱᱟᱹᱧᱟ᱾ ᱚᱱᱠᱟᱜᱮ ᱞᱟᱥᱟᱲᱦᱮᱫ ᱜᱤᱧ ᱞᱟᱹᱭ ᱟᱯᱮ ᱠᱟᱱᱟ, ᱱᱚᱣᱟ ᱵᱟᱹᱲᱤᱡ ᱟᱞᱚᱵᱚᱱ ᱠᱟᱹᱢᱤ ᱢᱟ, ᱚᱲᱟᱜ ᱵᱚᱸᱜᱟ ᱟᱞᱚᱵᱚᱱ ᱦᱤᱲᱤᱧ ᱠᱚᱢᱟ ᱟᱨ ᱡᱟᱦᱮᱨ ᱵᱚᱸᱜᱟ ᱟᱞᱚᱵᱚᱱ ᱦᱤᱲᱤᱧ ᱠᱚᱢᱟ᱾ ᱤᱧ ᱞᱮᱠᱟ ᱱᱚᱝᱠᱟ ᱵᱷᱩᱞ ᱟᱞᱚᱵᱚᱱ ᱠᱟᱹᱢᱤ ᱢᱟ᱾ ᱞᱟᱥᱟᱲᱦᱮᱫ ᱜᱮ ᱡᱚᱦᱟᱨ᱾